ᱥᱟᱱᱟᱢ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ 2 ᱫᱤᱱ ᱦᱟᱹᱵᱤᱡ ᱤᱧ ᱵᱷᱤᱰᱤᱭᱳ ᱵᱟᱹᱧ ᱟᱯᱞᱳᱰ ᱫᱟᱲᱮᱭᱟᱜ ᱛᱟᱵᱚᱱᱟ, ᱵᱟᱹᱧ ᱵᱮᱱᱟᱣ ᱫᱟᱲᱮᱭᱟᱜ ᱛᱟᱵᱚᱱ ᱛᱮ ᱵᱟᱹᱧ ᱟᱯᱞᱳᱰ ᱞᱮᱜᱼᱟ᱾ ᱛᱚ ᱚᱱᱟ ᱨᱮᱱᱟᱜ ᱚᱡᱮ ᱫᱚ ᱱᱚᱣᱟ ᱠᱟᱱᱟ ᱡᱮ ᱤᱧ ᱚᱱᱠᱟ ᱜᱮ ᱠᱟᱹᱢᱤ ᱛᱟᱦᱮᱸ ᱠᱟᱱ ᱛᱤᱧᱟᱹ ᱟᱨ ᱫᱟᱬᱟᱱᱤᱧ ᱪᱟᱞᱟᱣ ᱞᱮᱱᱟ᱾ ᱟᱨ ᱱᱚᱝᱠᱟᱱᱟᱜ ᱠᱟᱹᱢᱤ ᱨᱮ ᱫᱟᱬᱟᱱᱤᱧ ᱪᱟᱞᱟᱣ ᱞᱮᱱᱟ ᱡᱮ ᱚᱠᱛᱮ ᱜᱮ ᱵᱟᱝ ᱧᱟᱢ ᱞᱮᱱᱟ᱾ ᱚᱱᱟ ᱤᱭᱟᱹᱛᱮ ᱟᱯᱮ ᱡᱚᱛᱚ ᱠᱚᱴᱷᱮᱱ ᱜᱮ ᱤᱠᱟᱹᱧ ᱠᱷᱚᱡᱚᱜ ᱠᱟᱱᱟ᱾ ᱛᱚ ᱤᱧ ᱠᱩᱨᱩᱢᱩᱴᱩᱭᱟ ᱡᱮ ᱦᱟᱯᱮᱱ ᱫᱤᱱ ᱨᱮ, ᱦᱤᱡᱩᱜ ᱠᱟᱱ ᱫᱤᱱ ᱨᱮ ᱰᱮᱞᱤ ᱜᱮ ᱵᱷᱤᱰᱤᱭᱳ ᱟᱯᱞᱳᱰ ᱨᱮᱱᱟᱜ, ᱫᱤᱱᱟᱹᱢ ᱜᱮ ᱵᱷᱤᱰᱤᱭᱳ ᱟᱯᱞᱳᱰ ᱨᱮᱱᱟᱜ᱾ ᱛᱚᱵᱮ ᱤᱧ ᱱᱚᱝᱠᱟᱱ ᱱᱚᱝᱠᱟᱱ ᱡᱟᱭᱜᱟ ᱨᱤᱧ ᱪᱟᱞᱟᱣ ᱞᱮᱱᱟ 2 ᱫᱤᱱ, ᱡᱟᱦᱟᱸ ᱫᱚ ᱟᱹᱫᱤᱵᱟᱹᱥᱤ ᱮᱨᱤᱭᱟ ᱜᱮ ᱛᱟᱦᱮᱸ ᱠᱟᱱᱟ᱾ ᱟᱨ ᱢᱤᱫ ᱫᱚ ᱫᱷᱟᱱᱵᱟᱫᱽ ᱮᱨᱤᱭᱟ, ᱫᱷᱟᱱᱵᱟᱫᱽ ᱡᱮᱞᱟ ᱨᱮᱱᱟᱜ ᱮᱨᱤᱭᱟ, ᱡᱷᱟᱲᱠᱷᱚᱸᱰ ᱨᱮᱱᱟᱜ᱾ ᱟᱨ ᱫᱚᱥᱟᱨ ᱫᱚ ᱡᱟᱢᱛᱟᱲᱟ, ᱡᱟᱦᱟᱸ ᱤᱧ ᱢᱤᱱᱟᱹᱧᱟ ᱱᱚᱣᱟ ᱡᱮᱞᱟ ᱨᱮᱱᱟᱜ ᱮᱨᱤᱭᱟ᱾ ᱛᱚ ᱚᱸᱰᱮ ᱤᱧ ᱧᱮᱞ ᱠᱮᱫ ᱠᱚᱣᱟ ᱟᱹᱰᱤ ᱦᱟᱦᱟᱲᱟ ᱡᱤᱱᱤᱥ, ᱢᱟᱱᱮ ᱠᱟᱛᱷᱟᱧ ᱟᱸᱡᱚᱢ ᱠᱮᱫ ᱠᱚᱣᱟ ᱟᱹᱰᱤ ᱦᱟᱦᱟᱲᱟ, ᱚᱱᱠᱟᱱ ᱦᱟᱦᱟᱲᱟ ᱠᱟᱛᱷᱟ ᱠᱚ ᱞᱟᱹᱭ ᱫᱤᱧᱟ, ᱡᱟᱦᱟᱸ ᱫᱚ ᱤᱧ ᱟᱹᱰᱤᱧ ᱵᱷᱟᱲᱚᱢᱵᱷᱟᱜ ᱮᱱᱟ ᱡᱮ ᱪᱮᱫ ᱠᱟᱱᱟ ᱱᱚᱣᱟ ᱫᱚ᱾ ᱛᱚ ᱛᱮᱦᱮᱧ ᱤᱧ ᱡᱟᱦᱟᱸ ᱟᱹᱛᱩᱧ ᱪᱟᱞᱟᱣ ᱞᱮᱱᱟ, ᱚᱱᱟ ᱟᱹᱛᱩ ᱫᱚ ᱦᱟᱸᱜ ᱵᱟᱹᱧ ᱞᱟᱹᱭᱟ, ᱢᱮᱱᱠᱷᱟᱱ ᱚᱸᱰᱮ ᱜᱮ ᱢᱤᱫᱴᱮᱱ ᱜᱚᱲᱚᱢᱵᱟ ᱦᱚᱲ ᱤᱧ ᱧᱮᱞ ᱠᱮᱫᱮᱭᱟ ᱡᱮ ᱩᱱᱤ ᱫᱚ ᱢᱚᱪᱟᱭ ᱟᱨᱟᱜ ᱟᱠᱟᱱ ᱛᱟᱦᱮᱱᱟ᱾ ᱟᱨ ᱢᱚᱪᱟᱭ ᱟᱨᱟᱜ ᱟᱠᱟᱱᱟ, ᱟᱨ ᱢᱟᱱᱮ ᱱᱚᱣᱟ ᱠᱚᱨᱮ ᱟᱨᱟᱜ ᱟᱠᱟᱱᱟᱭ, ᱥᱟᱶᱛᱮ ᱢᱟᱱᱮ ᱧᱮᱞᱚᱜ ᱠᱟᱱ ᱛᱟᱭᱟ, ᱢᱚᱪᱟ ᱟᱨᱟᱜ ᱜᱮ ᱧᱮᱞᱚᱜ ᱠᱟᱱ ᱛᱟᱭᱟ᱾ ᱟᱫᱚ ᱤᱧ ᱫᱚ ᱢᱮᱱᱮᱫ ᱤᱧ ᱪᱮᱠᱟᱣ ᱠᱟᱱᱟᱭ ᱱᱩᱭ ᱫᱚ, ᱪᱮᱫᱟᱜ ᱥᱮ ᱩᱱᱤ ᱡᱚᱠᱷᱚᱱ ᱤᱧ ᱪᱟᱞᱟᱣ ᱮᱱᱟ, ᱪᱟᱞᱟᱣ ᱛᱚᱨᱟ ᱜᱮ ᱩᱱᱤᱧ ᱧᱮᱞ ᱞᱮᱫᱮᱭᱟ, ᱩᱱ ᱜᱷᱟᱹᱲᱤᱡ ᱫᱚ ᱵᱟᱭ ᱟᱨᱟᱜ ᱠᱟᱱ ᱛᱟᱦᱮᱱᱟ ᱢᱚᱪᱟ᱾ ᱛᱚ ᱩᱱ ᱜᱷᱟᱹᱲᱤᱡ ᱟᱨᱟᱜ ᱟᱠᱟᱱ ᱛᱟᱦᱮᱱᱟ ᱟᱨ ᱯᱤᱸᱰᱟᱹ ᱨᱮ ᱫᱩᱲᱩᱵ ᱟᱠᱟᱱᱟ᱾ ᱛᱚ ᱜᱚᱲᱚᱢ ᱵᱩᱲᱦᱤ ᱦᱚᱲᱤᱧ ᱢᱮᱛᱟᱭ ᱠᱟᱱᱟ, ᱦᱮᱸᱫᱟ ᱜᱚᱲᱚᱢ ᱵᱩᱲᱦᱤ, ᱡᱮ ᱱᱩᱭ ᱫᱚᱭ ᱪᱮᱠᱟᱣ ᱟᱠᱟᱱᱟ ᱡᱮ ᱢᱚᱪᱟᱭ ᱟᱨᱟᱜ ᱠᱟᱱ ᱫᱚ? ᱟᱫᱚᱭ ᱢᱮᱱᱮᱫᱼᱟ, ᱮ ᱜᱚᱲᱚᱢ ᱠᱚᱲᱟ, ᱪᱮᱫ ᱤᱧ ᱢᱮᱛᱟᱢᱟ, ᱱᱩᱭ ᱫᱚ ᱵᱤᱱ ᱯᱚᱭᱥᱟ ᱛᱮ ᱯᱟᱱᱮ ᱡᱚᱢ ᱟᱠᱟᱫᱼᱟ᱾ ᱟᱫᱚ ᱵᱤᱱ ᱯᱚᱭᱥᱟ ᱛᱮ ᱯᱟᱱᱮ ᱡᱚᱢ ᱟᱠᱟᱫᱼᱟ᱾ ᱟᱫᱚ ᱤᱧ ᱟᱹᱰᱤᱧ ᱦᱟᱦᱟᱲᱟᱭᱮᱱᱟ ᱡᱮ ᱵᱤᱱ ᱯᱚᱭᱥᱟ ᱛᱮ ᱯᱟᱱ ᱡᱚᱢ, ᱢᱟᱱᱮ ᱪᱮᱫ ᱞᱮᱠᱟ ᱵᱤᱱ ᱯᱚᱭᱥᱟ ᱛᱮ, ᱡᱮ ᱱᱚᱛᱮ ᱫᱚ ᱵᱤᱱ ᱯᱚᱭᱥᱟ ᱛᱮ ᱯᱟᱱ ᱠᱚ ᱮᱢᱚᱜ ᱠᱟᱱᱟ? ᱟᱫᱚ ᱩᱱᱤᱧ ᱠᱩᱞᱤ ᱠᱮᱫᱮ ᱠᱷᱟᱡ ᱜᱚᱲᱚᱢ ᱵᱩᱲᱦᱤ ᱢᱮᱱᱟ, ᱦᱮᱸ, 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 ᱱᱚᱛᱮ ᱫᱚᱠᱚ ᱮᱢᱚᱜ ᱜᱮᱭᱟ, ᱟᱯᱮ ᱥᱮᱫ ᱫᱚ ᱵᱟᱠᱚ ᱮᱢᱚᱜ ᱛᱮ? ᱵᱤᱱ ᱯᱚᱭᱥᱟ ᱛᱮ ᱯᱟᱱ ᱧᱟᱢᱚᱜ ᱠᱟᱱᱟ ᱱᱚᱛᱮ ᱫᱚ᱾ ᱛᱚ ᱟᱨᱜᱤᱧ ᱵᱷᱟᱲᱚᱢᱵᱷᱟᱜ ᱮᱱᱟ, ᱵᱤᱱ ᱯᱚᱭᱥᱟ ᱛᱮ ᱯᱟᱱ ᱠᱚ ᱮᱢᱚᱜ ᱠᱟᱱᱟ, ᱚᱠᱟ ᱞᱮᱠᱟᱱ ᱫᱚᱠᱟᱱᱫᱟᱨ ᱠᱟᱱᱟ ᱠᱚ? ᱛᱚᱵᱮ ᱩᱱᱤ ᱫᱚ ᱢᱮᱛᱟᱭ ᱠᱟᱹᱱᱟᱹᱧ ᱡᱮ, ᱫᱤᱠᱩ ᱫᱚᱠᱟᱱᱫᱟᱨ ᱥᱮ ᱦᱚᱲ ᱫᱚᱠᱟᱱᱫᱟᱨ ᱠᱟᱱᱟ ᱠᱚ ᱡᱮ ᱩᱱᱟᱹᱜ ᱫᱚ ᱡᱮ ᱠᱚ ᱮᱢᱟ ᱯᱮ ᱠᱟᱱᱟ? ᱦᱩᱭ ᱫᱟᱲᱮᱭᱟᱜᱼᱟ ᱯᱟᱞᱮ ᱟᱯᱮ ᱫᱚ ᱠᱚᱞᱤᱭᱟᱨᱤ ᱮᱨᱤᱭᱟ ᱠᱟᱱᱟ, ᱱᱚᱛᱮ ᱨᱮ ᱠᱚᱭᱞᱟ ᱧᱟᱢᱚᱜ ᱛᱟᱦᱮᱱᱟ, ᱚᱱᱟᱛᱮ ᱯᱟᱞᱮ ᱠᱚ ᱵᱷᱩᱞᱟᱹᱣᱮᱫ ᱯᱮᱭᱟ᱾ ᱟᱫᱚ ᱢᱮᱱᱫᱟ, ᱵᱟᱝ, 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 ᱤᱱᱠᱟ ᱦᱚᱸᱠᱚ ᱮᱢᱚᱜ ᱜᱮᱭᱟ, ᱮᱢᱚᱜ ᱛᱟᱦᱮᱱ ᱜᱮᱭᱟ ᱠᱚ᱾ ᱦᱚᱲ ᱫᱚᱠᱟᱱᱫᱟᱨ ᱦᱚᱸ ᱢᱮᱱᱟᱜ ᱠᱚᱣᱟ, ᱫᱤᱠᱩ ᱫᱚᱠᱟᱱᱫᱟᱨ ᱦᱚᱸ, ᱢᱟᱱᱮ ᱡᱚᱛᱚ ᱜᱮ ᱢᱮᱱᱟᱜ ᱠᱚᱣᱟ᱾ ᱟᱨ ᱡᱟᱦᱟᱸ ᱛᱤᱥ ᱫᱚ ᱟᱯᱱᱟᱨ ᱛᱮᱦᱚᱸ ᱠᱚ ᱡᱚᱢ ᱜᱮᱭᱟ᱾ ᱛᱚ ᱩᱱ ᱜᱷᱟᱹᱲᱤᱡ ᱢᱟ ᱦᱟᱸᱜ ᱤᱧ ᱵᱟᱹᱧ ᱵᱩᱡᱷᱟᱹᱣ ᱫᱟᱲᱮᱭᱟᱫᱟ᱾ ᱛᱚ ᱡᱚᱠᱷᱚᱱ ᱮᱴᱟᱜ ᱥᱮᱫ ᱤᱧ ᱥᱮᱱ ᱮᱱᱟ, ᱟᱨ ᱚᱸᱰᱮ ᱢᱤᱫᱴᱮᱱ ᱮᱴᱟᱜ ᱤᱧ ᱠᱩᱞᱤᱭᱮᱫᱮ ᱠᱟᱱ ᱛᱟᱦᱮᱸᱫ, ᱮᱴᱟᱜ ᱫᱟᱫᱟ ᱦᱚᱲ, ᱢᱮᱛᱟᱭ ᱠᱟᱹᱱᱟᱹᱧ, "ᱦᱮᱸ ᱫᱟᱫᱟ, ᱱᱚᱛᱮ ᱫᱚ ᱪᱮᱫ ᱵᱤᱱ ᱯᱚᱭᱥᱟ ᱛᱮ ᱯᱟᱱ ᱧᱟᱢᱚᱜᱼᱟ?" ᱟᱫᱚᱭ ᱢᱮᱱᱮᱫᱼᱟ, "ᱵᱤᱱ ᱯᱚᱭᱥᱟ ᱛᱮ ᱯᱟᱱ? ᱚᱠᱚᱭ ᱠᱚ ᱮᱢᱟᱣᱟᱫᱮᱭᱟ? ᱚᱠᱟᱨᱮ ᱟᱢᱮᱢ ᱧᱟᱢ ᱠᱮᱜᱼᱟᱢ ᱥᱮ ᱵᱤᱱ ᱯᱚᱭᱥᱟ ᱛᱮ ᱯᱟᱱ?" ᱟᱫᱚᱧ ᱞᱟᱹᱭ ᱟᱫᱮᱭᱟ, "ᱵᱟᱝ, ᱦᱟᱸᱰᱮ ᱩᱱᱤ ᱜᱚᱲᱚᱢ ᱵᱟ, ᱩᱱᱤ ᱵᱤᱱ ᱯᱚᱭᱥᱟ ᱛᱮ ᱯᱟᱱᱮ ᱡᱚᱢ ᱟᱠᱟᱫ ᱛᱟᱦᱮᱱᱟ, ᱚᱱᱠᱟᱭ ᱞᱟᱹᱭᱮᱫᱼᱟ ᱜᱚᱲᱚᱢ ᱵᱩᱲᱦᱤ᱾" ᱟᱫᱚᱭ ᱢᱮᱱᱫᱟ, "ᱚᱠᱚᱭᱴᱟᱜ?" ᱟᱫᱚᱧ ᱢᱮᱛᱟᱭ ᱠᱟᱱᱟ, "ᱩᱱᱤ ᱜᱟᱹᱨᱵᱷᱩ ᱦᱟᱲᱟᱢ ᱫᱚ ᱵᱟᱝ, ᱩᱱᱤ ᱜᱟᱹᱨᱵᱷᱩ ᱦᱟᱲᱟᱢ, ᱩᱱᱤ ᱜᱟᱹᱨᱵᱷᱩ ᱵᱩᱲᱦᱤᱧ ᱠᱩᱞᱤ ᱠᱮᱫᱮᱭᱟ᱾" ᱟᱫᱚᱭ ᱢᱮᱱᱮᱫᱼᱟ, "ᱮᱭᱟ, ᱩᱱᱤ ᱫᱚ ᱵᱤᱱ ᱯᱚᱭᱥᱟ ᱛᱮ ᱯᱟᱱ ᱫᱚ ᱵᱟᱭ ᱡᱚᱢ ᱟᱠᱟᱫᱼᱟ, ᱩᱱᱤ ᱫᱚ ᱧᱩ ᱠᱟᱛᱮ ᱮ ᱜᱩᱲᱫᱟᱹᱝ ᱞᱮᱱᱟ, ᱟᱨ ᱜᱩᱲᱫᱟᱹᱝ ᱠᱟᱛᱮ ᱩᱱᱤ ᱰᱟᱴᱟ ᱫᱚ ᱨᱟᱹᱯᱩᱫ ᱟᱠᱟᱱ ᱛᱟᱭᱟ, ᱟᱨ ᱚᱱᱟᱛᱮ ᱢᱚᱪᱟᱭ ᱢᱟᱭᱟᱝ ᱟᱠᱟᱱᱟ᱾" ᱟᱫᱚ ᱩᱱᱤ ᱜᱚᱲᱚᱢ ᱵᱩᱲᱦᱤ ᱦᱚᱸᱭ ᱨᱟᱹᱜᱤ ᱟᱠᱟᱱ ᱛᱟᱦᱮᱱᱟ, ᱟᱨ ᱜᱚᱲᱚᱢ ᱵᱩᱲᱦᱤ ᱴᱷᱮᱡ ᱜᱮ ᱯᱩᱭᱥᱟᱹ ᱢᱟ ᱢᱮᱱᱟᱜ᱾ ᱚᱱᱟᱛᱮ ᱢᱮᱱᱫᱟᱭ, "ᱢᱟ, ᱟᱢ ᱫᱚ ᱚᱱᱠᱟ ᱜᱮ ᱛᱟᱦᱮᱱ ᱢᱮ, ᱵᱤᱱ ᱯᱚᱭᱥᱟ ᱛᱮ ᱯᱟᱱ ᱜᱮ ᱡᱚᱢ ᱵᱟᱲᱟᱭ ᱢᱮ ᱟᱢ ᱫᱚ, ᱵᱤᱱ ᱯᱚᱭᱥᱟ ᱛᱮᱢ ᱧᱟᱢᱮᱫᱼᱟ ᱛᱚ ᱡᱚᱢ ᱢᱮ ᱟᱢ ᱫᱚ᱾" ᱚᱱᱟ ᱤᱭᱟᱹᱛᱮ ᱩᱱᱤ ᱦᱚᱸ ᱰᱚᱠᱴᱚᱨ ᱵᱟᱭ ᱟᱹᱜᱩᱭᱮᱫᱮ ᱠᱟᱱᱟ᱾ ᱟᱨ ᱚᱱᱠᱟᱛᱮ ᱩᱱᱟᱹᱜ ᱜᱷᱟᱹᱲᱤᱡ ᱢᱮᱱᱟᱭᱟ ᱦᱟᱸᱜ, ᱟᱫᱚ ᱦᱟᱸᱜ ᱯᱟᱞᱮ ᱥᱩᱭ ᱦᱚᱪᱚᱭᱮᱭᱟ ᱛᱟᱭᱚᱢ ᱛᱮ᱾ ᱟᱫᱚ ᱜᱟᱛᱮ ᱠᱚ, ᱱᱚᱜᱼᱚ ᱱᱚᱝᱠᱟ ᱟᱵᱚ ᱥᱚᱢᱟᱡᱽ ᱨᱮᱱ ᱦᱚᱲ ᱡᱮ ᱵᱤᱱ ᱯᱚᱭᱥᱟ ᱛᱮ ᱯᱟᱱ ᱠᱚ ᱡᱚᱢ ᱵᱟᱲᱟᱭᱮᱫ ᱛᱟᱵᱚᱱᱟ, ᱟᱹᱰᱤ ᱜᱟᱱ ᱦᱚᱲ, ᱮᱠᱮᱱ ᱚᱸᱰᱮ ᱫᱚ ᱵᱟᱝᱟ, ᱟᱨ ᱥᱟᱱᱟᱢ ᱡᱟᱭᱜᱟ ᱨᱮᱜᱮ ᱟᱹᱰᱤᱧ ᱧᱮᱞ ᱠᱮᱫ ᱠᱚᱣᱟ ᱡᱮ ᱱᱚᱝᱠᱟ ᱜᱮ ᱵᱤᱱ ᱯᱚᱭᱥᱟ ᱛᱮ ᱯᱟᱱ ᱠᱚ ᱡᱚᱢ ᱵᱟᱲᱟᱭᱮᱫ ᱛᱟᱵᱚᱱᱟ᱾ ᱟᱨ ᱱᱮᱛᱟᱨ ᱫᱚ ᱧᱮᱞᱚᱜ ᱠᱟᱱᱟ ᱡᱮ ᱥᱟᱱᱟᱢ ᱟᱹᱛᱩ ᱨᱮᱜᱮ, ᱥᱟᱱᱟᱢ ᱥᱟᱱᱛᱟᱲ ᱟᱹᱛᱩ ᱨᱮᱜᱮ, ᱟᱥᱚᱠᱟᱭᱛᱮ ᱡᱟᱦᱟᱸ ᱵᱟᱡᱟᱨ ᱮᱨᱤᱭᱟ ᱠᱟᱱᱟ, ᱵᱟᱡᱟᱨ ᱥᱩᱨ ᱨᱮᱱᱟᱜ ᱟᱹᱛᱩ, ᱚᱱᱟ ᱠᱚᱨᱮ ᱫᱚ ᱡᱟᱹᱥᱛᱤ ᱜᱮᱠᱚ ᱡᱚᱢᱮᱫ ᱛᱟᱵᱚᱱᱟ ᱵᱤᱱ ᱯᱚᱭᱥᱟ ᱛᱮ ᱯᱟᱱ᱾ ᱛᱚᱵᱮ ᱡᱟᱦᱟᱸ ᱱᱚᱜᱼᱚᱭ ᱵᱤᱱ ᱯᱚᱭᱥᱟ ᱛᱮ ᱯᱟᱱ ᱡᱟᱦᱟᱸ ᱧᱟᱢᱚᱜ ᱠᱟᱱᱟ ᱠᱚ ᱡᱚᱢᱮᱜᱼᱟ, ᱱᱚᱣᱟ ᱫᱚ ᱱᱟᱯᱟᱭ ᱜᱮᱭᱟ ᱥᱮ ᱵᱟᱝ ᱱᱟᱯᱟᱭᱟ? ᱱᱚᱣᱟ ᱟᱯᱮ ᱜᱮ ᱠᱚᱢᱮᱱᱴ ᱠᱟᱛᱮ ᱞᱟᱹᱭ ᱛᱟᱵᱚᱱ ᱯᱮ, ᱥᱮ ᱱᱚᱝᱠᱟ ᱜᱮ ᱵᱤᱱ ᱯᱚᱭᱥᱟ ᱛᱮ ᱯᱟᱱ ᱵᱚ ᱡᱚᱢᱟ? ᱛᱚ ᱤᱧ ᱢᱟᱧ ᱢᱮᱱᱮᱫ, ᱱᱚᱣᱟ ᱵᱤᱱ ᱯᱚᱭᱥᱟ ᱛᱮ ᱡᱟᱦᱟᱸ ᱯᱟᱱ ᱵᱚ ᱡᱚᱢᱮᱜᱼᱟ, ᱱᱚᱣᱟ ᱫᱚ ᱵᱟᱹᱲᱤᱡ ᱜᱮᱭᱟ᱾ ᱪᱮᱫᱟᱜ ᱵᱟᱹᱲᱤᱡᱼᱟ? ᱪᱮᱫᱟᱜ ᱥᱮ ᱟᱢ ᱵᱤᱱ ᱯᱚᱭᱥᱟ ᱛᱮ ᱯᱟᱱ ᱢᱟᱢ ᱧᱟᱢ ᱠᱮᱜᱼᱟ, ᱢᱮᱱᱠᱷᱟᱱ ᱟᱨᱦᱚᱸ ᱛᱟᱭᱚᱢ ᱛᱮ ᱟᱨᱦᱚᱸ ᱰᱚᱠᱴᱚᱨ ᱟᱹᱜᱩ ᱠᱟᱛᱮ ᱟᱢ 5 ᱴᱟᱠᱟ ᱨᱮᱱᱟᱜ ᱡᱩᱫᱤ ᱵᱤᱱ ᱯᱚᱭᱥᱟ ᱛᱮ ᱯᱟᱱ ᱡᱚᱢ ᱠᱮᱜᱼᱟᱢ, ᱛᱚ ᱟᱢ ᱫᱚ ᱟᱨᱦᱚᱸ 500 ᱴᱟᱠᱟ, ᱚᱱᱟ ᱡᱟᱦᱟᱸ ᱯᱟᱱ ᱡᱚᱢ ᱛᱮ ᱡᱟᱦᱟᱸ ᱢᱚᱪᱟᱢ ᱟᱨᱟᱜ ᱟᱠᱟᱫ, ᱚᱱᱟ ᱪᱟᱵᱟ ᱞᱟᱹᱜᱤᱫ ᱞᱟᱜᱟᱣᱟᱢ ᱠᱟᱱᱟ᱾ ᱛᱚ ᱚᱱᱟ ᱤᱭᱟᱹᱛᱮ ᱤᱧᱟᱹᱜ ᱢᱮᱱᱫᱚ, ᱤᱧᱟᱹᱜ ᱠᱟᱛᱷᱟ ᱫᱚ ᱟᱨ ᱥᱮ ᱡᱚᱛᱚ ᱠᱚᱴᱷᱮᱱ ᱱᱮᱦᱚᱨ ᱡᱮ ᱱᱚᱝᱠᱟ ᱫᱚ ᱵᱤᱱ ᱯᱚᱭᱥᱟ ᱛᱮ ᱯᱟᱱ ᱟᱞᱚᱯᱮ ᱡᱚᱢ ᱵᱟᱲᱟᱭ ᱛᱟᱵᱚᱱᱟ᱾ ᱡᱩᱫᱤ ᱵᱤᱱ ᱯᱚᱭᱥᱟ ᱛᱮ ᱱᱚᱝᱠᱟ ᱯᱟᱱ ᱯᱮ ᱡᱚᱢᱟ, ᱛᱚᱵᱮ ᱟᱨᱦᱚᱸ ᱟᱯᱮ 500 ᱴᱟᱠᱟ ᱟᱨᱦᱚᱸ ᱠᱚ ᱟᱹᱫᱟᱹᱭ ᱯᱮᱭᱟ, 500 ᱴᱟᱠᱟ ᱟᱯᱮ ᱴᱷᱮᱱ ᱠᱷᱚᱱ ᱟᱨᱦᱚᱸ ᱠᱚ ᱦᱟᱛᱟᱣᱟ᱾ ᱛᱚᱵᱮ ᱢᱟ, ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱱᱚᱣᱟ ᱵᱤᱪᱟᱹᱨ ᱜᱮ ᱡᱚᱛᱚ ᱠᱚᱴᱷᱮᱱ ᱥᱚᱫᱚᱨ ᱨᱮᱱᱟᱜ ᱛᱟᱦᱮᱸ ᱠᱟᱱ ᱛᱤᱧᱟᱹ, ᱡᱟᱦᱟᱸ ᱤᱧ ᱚᱱᱛᱮ ᱨᱮᱧ ᱧᱮᱞ ᱠᱮᱜᱼᱟ᱾ ᱛᱚᱵᱮ ᱢᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱡᱚᱛᱚ ᱠᱚᱜᱮ ᱡᱚᱦᱟᱨ᱾